ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ, ᱟᱨ ᱟᱯᱮ ᱯᱮ ᱧᱮᱞᱮᱜᱼᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧᱟᱜ ᱠᱞᱟᱥ ᱨᱮᱫᱚ ᱦᱤᱱᱫᱤ, ᱛᱮᱦᱮᱧᱟᱜ ᱠᱞᱟᱥ ᱨᱮᱫᱚ ᱦᱤᱱᱫᱤ ᱢᱟᱛᱨᱟ ᱟᱨ ᱚᱱᱟ ᱨᱮᱭᱟᱜ ᱢᱟᱛᱨᱟ ᱨᱮᱭᱟᱜ ᱯᱨᱚᱭᱳᱜᱽ, ᱢᱟᱱᱮ ᱵᱮᱵᱚᱦᱟᱨ ᱵᱚᱱ ᱪᱮᱫᱟ᱾ ᱚᱱᱟ ᱥᱟᱞᱟᱜ ᱛᱮᱜᱮ ᱨᱟᱦᱟ ᱟᱲᱟᱝ, ᱢᱟᱱᱮ ᱥᱟᱱᱛᱟᱞᱤ ᱥᱚᱨᱚ ᱵᱚᱨᱱᱚ ᱨᱮᱭᱟᱜ ᱵᱮᱵᱚᱦᱟᱨ᱾ ᱥᱚᱨᱚ ᱵᱚᱨᱱᱚ ᱦᱤᱱᱫᱤ ᱚᱞ, ᱦᱤᱱᱫᱤ ᱟᱨ ᱵᱟᱝᱠᱷᱟᱱ ᱡᱟᱦᱟᱱ ᱵᱷᱟᱥᱟ ᱜᱮ ᱯᱟᱲᱦᱟᱣ, ᱚᱞ ᱟᱨ ᱯᱟᱲᱦᱟᱣ ᱞᱟᱹᱜᱤᱫ ᱛᱮ ᱢᱟᱛᱨᱟ ᱟᱨ ᱚᱱᱟ ᱨᱮᱭᱟᱜ ᱵᱮᱵᱚᱦᱟᱨ, ᱢᱟᱱᱮ ᱢᱟᱛᱨᱟ ᱨᱮᱭᱟᱜ ᱵᱮᱵᱚᱦᱟᱨ ᱪᱮᱫ ᱟᱹᱰᱤ ᱡᱚᱨᱩᱨ ᱜᱮᱭᱟ᱾ ᱢᱟᱛᱨᱟ ᱟᱨ ᱢᱟᱛᱨᱟ ᱨᱮᱭᱟᱜ ᱵᱮᱵᱚᱦᱟᱨ ᱠᱚ ᱵᱟᱝ ᱪᱮᱫ ᱞᱮᱠᱷᱟᱱ ᱚᱞ ᱟᱨ ᱯᱟᱲᱦᱟᱣ ᱵᱟᱭ ᱜᱟᱱᱚᱜᱼᱟ, ᱵᱟᱝ ᱜᱟᱱᱚᱜᱼᱟ᱾ ᱵᱟᱢ ᱯᱟᱲᱦᱟᱣ ᱫᱟᱲᱮᱭᱟᱜᱼᱟ, ᱵᱟᱢ ᱚᱞ ᱫᱟᱲᱮᱭᱟᱜᱼᱟ᱾ ᱛᱚ ᱪᱚᱞᱚ, ᱚᱱᱟ ᱜᱮᱵᱚᱱ ᱮᱛᱚᱦᱚᱵ ᱞᱮᱜᱮ ᱛᱮᱦᱮᱧᱟᱜ ᱠᱞᱟᱥ ᱫᱚ᱾ ᱟᱫᱚ ᱦᱤᱱᱫᱤ ᱨᱮᱭᱟᱜ ᱥᱚᱨᱚ ᱵᱚᱨᱱᱚ ᱠᱟᱱᱟ ᱫᱚ ᱚ, ᱱᱚᱣᱟ ᱫᱚ ᱟ, ᱢᱟᱱᱮ ᱱᱩᱭ ᱚ ᱠᱷᱚᱱ ᱦᱚᱸ ᱱᱩᱭ ᱟ ᱢᱟᱨᱟᱝᱟ᱾ ᱢᱮᱱᱫᱚ ᱱᱚᱣᱟ ᱨᱮᱭᱟᱜ ᱚ ᱨᱮᱭᱟᱜ ᱩᱪᱪᱟᱨᱚᱱ ᱠᱷᱚᱱ ᱟ ᱨᱮᱭᱟᱜ ᱩᱪᱪᱟᱨᱚᱱ ᱫᱚ ᱫᱤᱨᱜᱷᱚ ᱥᱚᱢᱚᱭ ᱫᱚ ᱩᱪᱪᱟᱨᱚᱱ ᱞᱟᱜᱟᱜᱼᱟ, ᱢᱟᱱᱮ ᱵᱮᱥᱤ ᱥᱚᱢᱚᱭ ᱞᱟᱜᱟᱜᱼᱟ᱾ ᱤ ᱫᱚ ᱱᱩᱭ ᱫᱚ ᱪᱷᱳᱴᱳ ᱤ ᱠᱟᱱᱟᱭ, ᱪᱷᱳᱴᱳ ᱤ ᱠᱟᱱᱟᱭ᱾ ᱱᱩᱭ ᱫᱚ ᱠᱚᱢ ᱥᱚᱢᱚᱭ ᱞᱟᱜᱟᱜᱼᱟ, ᱱᱩᱭ ᱫᱚ ᱫᱤᱨᱜᱷᱚ ᱤ ᱠᱟᱱᱟ, ᱢᱟᱱᱮ ᱫᱤᱨᱜᱷᱚ ᱥᱚᱢᱚᱭ ᱩᱪᱪᱟᱨᱚᱱ ᱞᱟᱹᱜᱤᱫ ᱛᱮ ᱫᱤᱨᱜᱷᱚ ᱥᱚᱢᱚᱭ ᱞᱟᱜᱟᱜᱼᱟ᱾ ᱱᱩᱭ ᱫᱚ ᱩ ᱠᱟᱱᱟᱭ, ᱢᱮᱱᱫᱚ ᱪᱷᱳᱴᱳ ᱩ ᱠᱟᱱᱟᱭ᱾ ᱱᱩᱭ ᱫᱚ ᱩᱪᱪᱟᱨᱚᱱ ᱞᱟᱹᱜᱤᱫ ᱛᱮ ᱠᱚᱢ ᱥᱚᱢᱚᱭ ᱞᱟᱜᱟᱜᱼᱟ᱾ ᱫᱤᱨᱜᱷᱚ ᱩ ᱢᱟᱱᱮ ᱱᱩᱭ ᱦᱨᱚᱥᱥᱚ ᱩ ᱠᱷᱚᱱ ᱦᱚᱸ ᱱᱩᱭ ᱫᱚ ᱢᱟᱨᱟᱝ ᱜᱮᱭᱟ, ᱢᱮᱱᱫᱚ ᱵᱟᱹᱲᱛᱤ ᱥᱚᱢᱚᱭ ᱫᱷᱚᱨᱮ ᱩᱪᱪᱟᱨᱚᱱ ᱥᱚᱢᱚᱭ ᱞᱟᱜᱟᱜᱼᱟ᱾ ᱨᱤ, ᱮ, ᱮ ᱫᱚ ᱪᱷᱳᱴᱳ ᱮ ᱠᱟᱱᱟᱭ, ᱩᱱᱤ ᱫᱚ ᱠᱚᱢ ᱥᱚᱢᱚᱭ ᱛᱮ ᱩᱪᱪᱟᱨᱚᱱ ᱞᱟᱜᱟᱜᱼᱟ᱾ ᱚᱸᱰᱮ ᱰᱷᱮᱨ ᱩᱭ ᱠᱟᱱᱟᱭ ᱱᱩᱭ ᱫᱚ, ᱱᱩᱭ ᱫᱚ ᱵᱮᱥᱤ ᱮ ᱠᱷᱚᱱ ᱱᱩᱭ ᱫᱚᱭ ᱢᱟᱨᱟᱝ ᱜᱮᱭᱟ, ᱢᱟᱱᱮ ᱵᱮᱥᱤ ᱥᱚᱢᱚᱭ ᱫᱷᱚᱨᱮ ᱩᱪᱪᱟᱨᱚᱱ ᱞᱟᱜᱟᱜᱼᱟ᱾ ᱩᱭ, ᱱᱩᱭ ᱫᱚ ᱳ ᱠᱟᱱᱟ, ᱱᱩᱭ ᱫᱚ ᱳ ᱠᱟᱱᱟ, ᱳ᱾ ᱪᱷᱳᱴᱳ ᱳ, ᱱᱩᱭ ᱫᱚ ᱵᱚᱲᱚ ᱳ, ᱳ᱾ ᱚᱱᱠᱟᱜᱮ ᱚᱝ, ᱱᱚᱣᱟ ᱫᱚ ᱚᱝ, ᱟᱨ ᱱᱚᱣᱟ ᱫᱚ ᱚᱜ, ᱱᱚᱣᱟ ᱫᱚ ᱚᱜ᱾ ᱟᱫᱚ ᱱᱚᱰᱮ ᱚᱞ ᱟᱠᱟᱫᱼᱟ ᱢᱟᱛᱨᱟ᱾ ᱢᱟᱛᱨᱟ ᱫᱚ ᱢᱤᱫ ᱞᱮᱠᱟ ᱵᱩᱡᱷᱟᱹᱣ ᱦᱩᱭᱩᱜᱼᱟ, ᱪᱤᱱᱦᱟᱹ ᱠᱟᱱᱟ, ᱪᱤᱱᱦᱟᱹ᱾ ᱢᱟᱱᱮ ᱪᱤᱱᱦᱟᱹ, ᱱᱚᱣᱟ ᱪᱤᱱᱦᱟᱹ ᱛᱮᱜᱮ ᱵᱩᱡᱽ ᱫᱟᱲᱮᱭᱟᱜᱼᱟ ᱡᱮ ᱱᱤᱭᱟᱹ ᱢᱟᱱᱮ ᱫᱚ ᱪᱮᱫ ᱠᱟᱱᱟ᱾ ᱡᱮᱭᱥᱮ ᱚᱱᱟ ᱫᱚ ᱨᱮᱭᱟᱜ ᱫᱚ ᱩᱯᱨᱩᱢ ᱠᱟᱱᱟ, ᱨᱩᱯ ᱠᱟᱱᱟ ᱢᱤᱫᱴᱟᱝ, ᱵᱩᱡᱷᱟᱹᱣ ᱦᱩᱭᱩᱜᱼᱟ᱾ ᱡᱮᱭᱥᱮ ᱩᱫᱟᱦᱚᱨᱚᱱ ᱱᱟᱥᱮᱱᱟᱜ ᱤᱧ ᱞᱟᱹᱭ ᱞᱮᱜᱮ᱾ ᱠᱚ, ᱠᱚ ᱡᱩᱠᱛᱚ ᱤ ᱨᱮᱭᱟᱜ ᱢᱟᱛᱨᱟ ᱡᱚᱠᱷᱚᱱᱮᱢ ᱮᱢᱟ, ᱛᱚ ᱠᱚ ᱡᱩᱠᱛᱚ ᱤ ᱨᱮᱭᱟᱜ ᱢᱟᱛᱨᱟ ᱡᱚᱠᱷᱚᱱᱮᱢ ᱮᱢᱟ, ᱟᱫᱚ ᱱᱚᱣᱟ ᱫᱚ ᱩᱪᱪᱟᱨᱚᱱ ᱯᱩᱥᱴᱟᱹᱣ ᱫᱚ ᱪᱮᱫ ᱦᱩᱭᱩᱜᱼᱟ? ᱠᱤ ᱦᱩᱭᱩᱜᱼᱟ᱾ ᱱᱤᱭᱟᱹ ᱜᱮ ᱨᱩᱯ ᱮ ᱧᱟᱢ ᱠᱮᱫᱟ ᱯᱩᱨᱟᱹ᱾ ᱠᱚ ᱫᱚ ᱢᱤᱫᱴᱟᱝ ᱨᱩᱯ ᱮ ᱧᱟᱢ ᱠᱮᱫᱟ, ᱡᱮᱱᱚ ᱠᱚ ᱨᱚᱥᱩᱭ ᱠᱟᱨᱮ ᱱᱚᱣᱟ ᱫᱚ ᱠᱤ ᱠᱟᱱᱟ᱾ ᱵᱩᱡᱷᱟᱹᱣ ᱮᱱᱟ? ᱢᱟᱛᱨᱟ ᱫᱚ ᱢᱟᱱᱮ ᱵᱮᱧᱡᱚᱱ ᱵᱚᱨᱱᱚ ᱨᱮᱭᱟᱜ ᱢᱟᱲᱟᱝ ᱨᱮᱦᱚᱸ ᱞᱟᱜᱟᱜᱼᱟ, ᱛᱟᱭᱚᱢ ᱨᱮᱦᱚᱸ ᱞᱟᱜᱟᱜᱼᱟ, ᱞᱟᱛᱟᱨ ᱨᱮᱦᱚᱸ ᱞᱟᱜᱟᱜᱼᱟ, ᱪᱮᱛᱟᱱ ᱨᱮᱦᱚᱸ ᱞᱟᱜᱟᱣ ᱫᱟᱲᱮᱭᱟᱜᱼᱟ᱾ ᱢᱮᱱᱠᱷᱟᱱ ᱯᱨᱚᱛᱮᱠ ᱵᱮᱧᱡᱚᱱ ᱵᱚᱨᱱᱚ ᱨᱮᱜᱮ ᱥᱚᱨᱚ ᱵᱚᱨᱱᱚ ᱨᱮᱭᱟᱜ ᱞᱟᱜᱟᱛ ᱢᱮᱱᱟᱜᱼᱟ, ᱢᱮᱱᱫᱚ ᱯᱨᱚᱭᱳᱜᱽ ᱢᱮᱱᱟᱜᱼᱟ, ᱡᱳᱜᱽ ᱢᱮᱱᱟᱜᱼᱟ᱾ ᱵᱮᱧᱡᱚᱱ ᱵᱚᱨᱱᱚ ᱥᱟᱞᱟᱜ, ᱢᱟᱱᱮ ᱵᱮᱧᱡᱚᱱ ᱵᱚᱨᱱᱚ ᱫᱚ ᱵᱩᱡᱷᱟᱹᱣ ᱦᱩᱭᱩᱜᱼᱟ, ᱥᱚᱨᱚ ᱵᱚᱨᱱᱚ ᱪᱷᱟᱰᱟ ᱵᱟᱝ ᱩᱪᱪᱟᱨᱚᱱᱚᱜᱼᱟ᱾ ᱪᱮᱫ ᱠᱟ ᱚᱱᱟ ᱫᱚ? ᱡᱮᱢᱚᱱ ᱚᱱᱟ ᱠᱚ ᱜᱮ, ᱱᱚᱣᱟ ᱫᱚ ᱚᱱᱛᱚᱥᱛᱚ ᱠᱚ ᱢᱮᱛᱟᱜᱼᱟ᱾ ᱱᱚᱣᱟ ᱫᱚ, ᱱᱤᱭᱟᱹ ᱫᱚ ᱚᱱᱛᱚᱥᱛᱚ, ᱴᱷᱤᱠ ᱜᱮᱭᱟ᱾ ᱱᱚᱜᱼᱚᱭ ᱡᱮ ᱠᱚ ᱡᱩᱠᱛᱚ ᱱᱤᱭᱟᱹ ᱠᱚ ᱞᱟᱛᱟᱨ ᱨᱮ ᱡᱟᱦᱟᱸ ᱚᱱᱛᱚᱥᱛᱚ, ᱚᱱᱟ ᱫᱚ ᱠᱚ, ᱢᱟᱱᱮ ᱯᱩᱨᱟᱹ ᱠᱚ ᱫᱚ ᱵᱟᱝ ᱯᱩᱥᱴᱟᱹᱣ ᱩᱪᱪᱟᱨᱚᱱᱚᱜ ᱠᱟᱱᱟ᱾ ᱱᱚᱣᱟ ᱨᱮᱭᱟᱜ ᱫᱚ ᱢᱟᱱᱮ ᱵᱩᱡᱷᱟᱹᱣ ᱢᱮ, ᱟᱫᱷᱟᱱ ᱠᱚ ᱠᱟᱱᱟ᱾ ᱠᱚ ᱚᱱᱛᱚᱥᱛᱚ ᱢᱮᱱᱟᱜᱼᱟ, ᱢᱟᱱᱮ ᱵᱩᱡᱷᱟᱹᱣ ᱢᱟ, ᱱᱚᱣᱟ ᱫᱚ ᱠᱚ, ᱢᱟᱱᱮ ᱟᱫᱷᱟ ᱠᱚ ᱠᱟᱱᱟ᱾ ᱠᱚ ᱫᱚ ᱡᱚᱠᱷᱚᱱ ᱨᱮᱜᱮ ᱚᱞᱚᱜᱼᱟ, ᱡᱚᱠᱷᱚᱱ ᱫᱚ ᱵᱮᱧᱡᱚᱱ ᱨᱮᱭᱟᱜ ᱞᱟᱜᱟᱛ ᱦᱩᱭᱩᱜᱼᱟ᱾ ᱡᱮᱭᱥᱮ ᱚ ᱡᱩᱠᱛᱚ ᱚ, ᱛᱚᱵᱮ ᱟᱹᱱᱤᱡ ᱚ ᱦᱩᱭᱱᱟ, ᱱᱤᱭᱟᱹ ᱫᱚ ᱯᱩᱨᱟᱹ ᱯᱩᱥᱴᱟᱹᱣ᱾ ᱴᱷᱤᱠ ᱜᱮᱭᱟ᱾ ᱚᱱᱠᱟ ᱜᱮ ᱠᱟ ᱦᱚᱸ ᱡᱚᱠᱷᱚᱱᱮᱢ ᱚᱞᱟ, ᱠᱚ ᱡᱩᱠᱛᱚ ᱟᱠᱟᱨ ᱡᱚᱠᱷᱚᱱᱮᱢ, ᱱᱚᱣᱟ ᱫᱚ ᱠᱟ, ᱱᱚᱣᱟ ᱫᱚ ᱠᱟ ᱠᱟᱱᱟ᱾ ᱟᱫᱚ ᱱᱚᱰᱮ ᱵᱩᱡᱽ ᱵᱟᱰᱟᱭ ᱨᱮᱭᱟᱜ ᱞᱟᱹᱠᱛᱤ ᱠᱟᱱᱟ ᱡᱮ ᱠᱚ ᱤᱠᱟᱨ ᱡᱚᱠᱷᱚᱱ ᱢᱟᱲᱟᱝ ᱛᱮᱵᱚ ᱚᱞᱟ, ᱥᱮ ᱤ ᱡᱩᱠᱛᱚ ᱵᱮᱧᱡᱚᱱ ᱵᱚᱨᱱᱚ ᱫᱚ ᱥᱚᱨᱱᱚ ᱵᱚᱨᱱᱚ ᱪᱷᱟᱲᱟ ᱵᱟᱝ ᱩᱪᱪᱟᱨᱚᱱᱚᱜᱼᱟ᱾ ᱯᱨᱚᱛᱛᱮᱠᱴᱟ ᱵᱮᱧᱡᱚᱱ ᱵᱚᱨᱱᱚ ᱨᱮᱜᱮ ᱥᱚᱨᱚ ᱵᱚᱨᱱᱚ ᱨᱮᱭᱟᱜ ᱵᱮᱵᱚᱦᱟᱨ ᱥᱮ ᱞᱟᱜᱟᱛ ᱢᱮᱱᱟᱜᱼᱟ᱾ ᱪᱮᱫ ᱞᱮᱠᱟ? ᱚᱱᱟ ᱨᱮᱭᱟᱜ ᱛᱷᱚᱲᱟ ᱵᱚᱱ ᱧᱮᱞ ᱜᱮ᱾ ᱟᱪᱪᱷᱟ, ᱱᱚᱣᱟ ᱟᱫᱷᱟᱨ ᱛᱮᱜᱮ ᱵᱚᱱ ᱧᱮᱞ ᱜᱮ᱾ ᱠᱚ, ᱠᱚ, ᱡᱮᱦᱮᱛᱩ ᱠᱚ ᱨᱮᱭᱟᱜ ᱢᱟᱛᱨᱟ ᱫᱚ ᱵᱟᱹᱱᱩᱜᱼᱟ, ᱦᱮᱸ ᱥᱮ? ᱟᱫᱚ ᱢᱚᱱᱮ ᱠᱟᱜ ᱢᱟ, ᱱᱚᱣᱟ ᱫᱚ ᱠᱚ, ᱱᱚᱣᱟ ᱫᱚ ᱱᱚᱜᱼᱚᱭ ᱡᱮ ᱚᱱᱛᱚᱥᱛᱚ ᱠᱚ ᱢᱮᱛᱟᱜᱼᱟ, ᱱᱚᱜᱼᱚᱭ ᱡᱮ ᱞᱟᱛᱟᱨ ᱨᱮ ᱫᱟᱲᱮ ᱫᱚ ᱚᱱᱛᱚᱥᱛᱚ᱾ ᱟᱫᱚ ᱠᱚ, ᱠᱚ, ᱢᱟᱱᱮ ᱟᱫᱷᱟᱱ ᱠᱚ ᱠᱟᱱᱟ, ᱴᱷᱤᱠ ᱜᱮᱭᱟ? ᱟᱫᱚ ᱠᱚ ᱩᱱᱨᱮ ᱩᱪᱪᱟᱨᱚᱱᱚᱜᱼᱟ ᱠᱚ ᱡᱩᱠᱛᱚ ᱚ, ᱱᱚᱣᱟ ᱫᱚ ᱠᱚ ᱦᱩᱭᱱᱟ᱾ ᱟᱪᱪᱷᱟ, ᱱᱚᱣᱟ ᱫᱚ ᱠᱚ ᱦᱩᱭᱱᱟ, ᱱᱚᱣᱟ ᱫᱚ ᱠᱚ ᱦᱩᱭᱱᱟ᱾ ᱴᱷᱤᱠ ᱚᱱᱠᱟ ᱜᱮ ᱠᱚ ᱡᱩᱠᱛᱚ ᱟ, ᱢᱟᱱᱮ ᱡᱮᱦᱮᱛᱩ ᱱᱚᱰᱮ ᱫᱚ ᱱᱚᱣᱟ ᱨᱮᱭᱟᱜ ᱪᱮᱫ ᱠᱚ ᱢᱮᱱᱟ, ᱢᱟᱛᱨᱟ ᱵᱟᱹᱱᱩᱜᱼᱟ ᱥᱮ, ᱟᱫᱚ ᱢᱟᱛᱨᱟ ᱵᱟᱹᱱᱩᱜ ᱛᱮ ᱟᱪᱪᱷᱟ ᱚᱱᱠᱟ ᱜᱤᱧ ᱚᱞ ᱠᱮᱫᱟ᱾ ᱟᱫᱚ ᱱᱚᱰᱮ ᱫᱚ ᱵᱩᱡᱷᱟᱹᱣ ᱢᱮ ᱠᱚ ᱡᱩᱠᱛᱚ ᱚ ᱥᱚᱢᱟᱱ ᱠᱚ, ᱱᱚᱰᱮ ᱦᱚᱸ ᱠᱚ ᱡᱩᱠᱛᱚ ᱢᱟᱛᱨᱟ ᱫᱚ ᱟᱠᱟᱨ ᱠᱟᱱᱟ, ᱦᱮᱸ ᱥᱮ, ᱤᱭᱟᱹᱴᱟᱜ᱾ ᱟᱠᱟᱨ ᱨᱮᱭᱟᱜ ᱢᱟᱛᱨᱟ ᱢᱟᱱᱮ ᱪᱤᱱᱦᱟᱹ, ᱨᱩᱯ ᱫᱚ ᱦᱩᱭᱩᱜ ᱠᱟᱱᱟ ᱟᱠᱟᱨ, ᱴᱷᱤᱠ ᱜᱮᱭᱟ, ᱟᱠᱟᱨ᱾ ᱠᱟ ᱦᱩᱭᱱᱟ᱾ ᱟᱫᱚ ᱠᱟ, ᱠᱟ, ᱛᱤᱱᱟᱹᱜ ᱜᱷᱟᱹᱲᱤᱡ ᱥᱚᱢᱚᱭ ᱞᱟᱜᱟᱜ ᱠᱟᱱᱟ ᱩᱪᱪᱟᱨᱚᱱ ᱨᱮ? ᱠᱟ, ᱟᱫᱚ ᱠᱟ᱾ ᱚᱱᱠᱟᱜᱮ ᱨᱚᱥᱳᱭ, ᱨᱚ ᱡᱩᱠᱛᱚ ᱨᱚᱥᱳᱭ ᱠᱟᱨ ᱨᱮᱭᱟᱜ ᱪᱤᱱᱦᱟᱹ ᱚᱱᱠᱟ, ᱴᱷᱤᱠ ᱜᱮᱭᱟ᱾ ᱟᱫᱚ ᱱᱚᱣᱟ ᱫᱚ ᱠᱤ, ᱚᱱᱟ ᱫᱚ ᱪᱷᱳᱴᱳ ᱠᱤ ᱠᱟᱱᱟ, ᱟᱫᱚ ᱤᱠᱟᱨ ᱠᱟᱱᱟ, ᱨᱚᱥᱳᱭ ᱨᱮᱭᱟᱜ ᱤᱠᱟᱨ ᱠᱟᱱᱟ, ᱢᱟᱛᱨᱟ ᱠᱟᱱᱟ, ᱴᱷᱤᱠ ᱜᱮᱭᱟ᱾ ᱚᱱᱟ ᱫᱚ ᱫᱤᱨᱜᱷᱚᱭ ᱨᱮᱭᱟᱜ ᱢᱟᱛᱨᱟ ᱠᱟᱱᱟ, ᱫᱤᱨᱜᱷᱚ ᱨᱮᱭᱟᱜ ᱢᱟᱛᱨᱟ ᱫᱚ ᱤᱠᱟᱨ ᱨᱮᱭᱟᱜ ᱵᱤᱯᱚᱨᱤᱛ ᱥᱮᱫ, ᱴᱷᱤᱠ ᱜᱮᱭᱟ᱾ ᱱᱚᱣᱟ ᱫᱚ ᱨᱚᱥᱳ ᱨᱮᱭᱟᱜ ᱢᱟᱛᱨᱟ ᱠᱟᱱᱟ, ᱱᱚᱣᱟ ᱫᱚ ᱫᱤᱨᱜᱷᱚ ᱨᱮᱭᱟᱜ ᱢᱟᱛᱨᱟ ᱠᱟᱱᱟ, ᱱᱚᱣᱟ ᱫᱚ ᱨᱤ ᱨᱮᱭᱟᱜ ᱢᱟᱛᱨᱟ ᱠᱟᱱᱟ, ᱱᱚᱣᱟ ᱫᱚ ᱮ ᱨᱮᱭᱟᱜ ᱢᱟᱛᱨᱟ ᱠᱟᱱᱟ, ᱱᱚᱣᱟ ᱫᱚ ᱳᱭ ᱨᱮᱭᱟᱜ ᱢᱟᱛᱨᱟ ᱠᱟᱱᱟ, ᱱᱚᱣᱟ ᱫᱚ ᱳ ᱨᱮᱭᱟᱜ ᱢᱟᱛᱨᱟ ᱠᱟᱱᱟ, ᱱᱚᱣᱟ ᱫᱚ ᱳ ᱨᱮᱭᱟᱜ, ᱱᱚᱣᱟ ᱫᱚ ᱚᱝ ᱨᱮᱭᱟᱜ, ᱱᱚᱣᱟ ᱫᱚ ᱚᱝ᱾ ᱱᱤᱛᱚᱜ ᱥᱟᱱᱛᱟᱞᱤ ᱨᱮᱭᱟᱜ ᱨᱟᱦᱟ ᱟᱲᱟᱝ ᱢᱮᱱᱫᱚ ᱥᱟᱱᱛᱟᱞᱤ ᱨᱮᱭᱟᱜ ᱢᱟᱛᱨᱟ ᱫᱚ ᱵᱟᱹᱱᱩᱜ ᱟᱱᱟ᱾ ᱱᱚᱣᱟ ᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱢᱮᱥᱟ ᱠᱟᱛᱮ ᱟᱲᱟᱝᱚᱜᱼᱟ, ᱟᱨ ᱵᱟᱝᱠᱷᱟᱱ ᱱᱩᱭ ᱫᱚ ᱮᱠᱞᱟ ᱮᱠᱞᱟ ᱛᱮᱦᱚᱸᱭ ᱟᱲᱟᱝᱚᱜᱼᱟ᱾ ᱡᱮᱭᱥᱮ ᱦᱤᱱᱫᱤ ᱨᱮ ᱡᱟᱦᱟᱸ ᱞᱮᱠᱟ ᱟᱠᱟᱨ ᱠᱚ ᱢᱮᱱᱟᱜᱼᱟ, ᱪᱮ ᱢᱟᱛᱨᱟ ᱠᱚ ᱢᱮᱱᱟᱜᱼᱟ, ᱥᱟᱱᱛᱟᱲᱤ ᱨᱮᱫᱚ ᱢᱟᱛᱨᱟ ᱫᱚ ᱵᱟᱹᱱᱩᱜᱼᱟ᱾ ᱱᱚᱣᱟ ᱨᱮᱭᱟᱜ ᱡᱟᱦᱟᱸ ᱦᱤᱱᱫᱤ ᱨᱮᱭᱟᱜ ᱢᱟᱛᱨᱟ ᱞᱮᱠᱟ ᱥᱟᱱᱛᱟᱲᱤ ᱨᱮᱭᱟᱜ ᱢᱟᱛᱨᱟ, ᱢᱟᱱᱮ ᱪᱮᱫ ᱞᱮᱠᱟᱢ ᱨᱚᱲᱟ ᱚᱱᱠᱟ ᱜᱮ ᱚᱞᱟᱢ᱾ ᱡᱮᱭᱥᱮ ᱠᱚ, ᱠᱚ ᱡᱩᱫᱤᱢ ᱚᱞᱟ, ᱦᱤᱱᱫᱤ ᱛᱮ ᱡᱟᱦᱟᱸ ᱠᱚ, ᱥᱟᱱᱛᱟᱲᱤ ᱛᱮ ᱠᱚ ᱫᱚ, ᱟᱪᱪᱷᱟ, ᱱᱚᱣᱟ ᱫᱚ ᱦᱤᱱᱫᱤ ᱛᱮ, ᱦᱤᱱᱫᱤ ᱵᱟᱞᱟ, ᱟᱫᱚ ᱡᱚᱠᱷᱚᱱ ᱥᱟᱱᱛᱟᱲᱤ ᱛᱮᱢ ᱚᱞᱟ, ᱥᱟᱱᱛᱟᱲᱤ ᱛᱮᱢ ᱚᱞᱟ, ᱥᱟᱱᱛᱟᱲᱤ ᱛᱮ ᱠᱚ ᱚᱞ ᱫᱚ, ᱠᱚ ᱫᱚ, ᱠᱚ ᱡᱩᱠᱛᱚ ᱥᱚᱢᱟᱱ ᱠᱚ, ᱠᱚ᱾ ᱴᱷᱤᱠ ᱜᱮᱭᱟ᱾ ᱟᱪᱪᱷᱟ, ᱟᱨ ᱢᱤᱫᱴᱟᱝ ᱠᱟᱛᱷᱟ, ᱱᱚᱣᱟ ᱫᱚ ᱪᱷᱟᱯᱟ ᱚᱞ ᱛᱮ, ᱢᱟᱱᱮ ᱢᱟᱨᱟᱝ ᱚᱠᱷᱚᱨ ᱚᱞ ᱫᱚ ᱵᱟᱨ ᱞᱮᱠᱟᱛᱮ ᱚᱞᱚᱜᱼᱟ ᱥᱟᱱᱛᱟᱲᱤ ᱨᱮᱫᱚ᱾ ᱢᱤᱫ ᱫᱚ ᱦᱩᱭᱩᱜ ᱠᱟᱱᱟ ᱩᱥᱟᱹᱨᱟ ᱚᱞ, ᱟᱨ ᱢᱤᱫᱴᱮᱱ ᱫᱚ ᱦᱩᱭᱩᱜ ᱠᱟᱱᱟ ᱛᱤ ᱨᱮᱭᱟᱜ ᱢᱟᱨᱟᱝ ᱚᱞ᱾ ᱱᱚᱣᱟ ᱫᱚ ᱢᱟᱨᱟᱝ ᱚᱞ ᱠᱟᱱᱟ, ᱴᱷᱤᱠ ᱜᱮᱭᱟ᱾ ᱟᱫᱚ ᱡᱚᱠᱷᱚᱱ ᱟᱵᱚ ᱵᱚᱱ ᱚᱞᱟ, ᱚᱞ ᱟᱵᱚᱱ ᱱᱚᱰᱮ ᱦᱤᱱᱫᱤ ᱛᱮ, ᱦᱤᱱᱫᱤ ᱛᱮ, ᱟᱨ ᱱᱚᱰᱮ ᱫᱚ ᱥᱟᱱᱛᱟᱲ ᱛᱮ, ᱟᱯᱮ ᱠᱚ ᱵᱩᱡᱷᱟᱹᱣ ᱞᱟᱹᱜᱤᱫ ᱛᱮ ᱱᱚᱣᱟ ᱫᱚᱧ ᱚᱞᱟ, ᱦᱳᱭ, ᱥᱟᱱᱛᱟᱲᱤ ᱛᱮ᱾ ᱠᱚ ᱡᱩᱠᱛᱚ ᱱᱚᱰᱮ ᱫᱚ ᱚ ᱥᱚᱢᱟᱱ ᱠᱚ ᱦᱩᱭᱩᱜ ᱠᱟᱱᱟ ᱛᱚ᱾ ᱥᱟᱱᱛᱟᱲᱤ ᱨᱮ ᱪᱤᱠᱟᱹᱜᱼᱟ? ᱠᱚ ᱡᱩᱠᱛᱚ, ᱟᱪᱪᱷᱟ, ᱥᱟᱱᱛᱟᱲᱤ ᱨᱮᱫᱚ ᱠᱚ, ᱠᱚ ᱡᱩᱠᱛᱚ ᱚ ᱥᱚᱢᱟᱱ ᱠᱚ᱾ ᱡᱮᱦᱮᱛᱩ ᱥᱟᱱᱛᱟᱲᱤ ᱨᱮᱫᱚ ᱢᱟᱛᱨᱟ ᱵᱟᱹᱱᱩᱜᱼᱟ, ᱥᱟᱱᱛᱟᱲᱤ ᱨᱮᱫᱚ ᱢᱟᱛᱨᱟ ᱵᱟᱹᱱᱩᱜᱼᱟ, ᱚᱱᱟᱛᱮ ᱠᱚ ᱡᱩᱠᱛᱚ ᱚ, ᱚᱱᱟ ᱫᱚ ᱠᱚ ᱦᱩᱭᱩᱜ ᱠᱟᱱᱟ᱾ ᱴᱷᱤᱠ ᱜᱮᱭᱟ᱾ ᱡᱮᱭᱥᱮ ᱱᱚᱰᱮ ᱫᱚ ᱱᱚᱣᱟ ᱨᱮᱭᱟᱜ ᱢᱟᱛᱨᱟ ᱫᱚ ᱵᱟᱹᱱᱩᱜᱼᱟ, ᱚ ᱨᱮᱭᱟᱜ ᱢᱟᱛᱨᱟ ᱫᱚ ᱵᱟᱹᱱᱩᱜᱼᱟ, ᱡᱮᱭᱥᱮ ᱠᱚ, ᱚᱱᱠᱟᱜᱮ ᱱᱚᱣᱟ ᱢᱟᱛᱨᱟ ᱫᱚ ᱵᱟᱹᱱᱩᱜᱼᱟ, ᱛᱟᱦᱚᱞᱮ ᱟᱫᱚ ᱵᱟᱹᱧ ᱚᱞᱟ, ᱦᱮᱸ ᱥᱮ? ᱟᱫᱚ ᱠᱚ ᱡᱩᱠᱛᱚ ᱟᱠᱟ ᱨᱮᱭᱟᱜ ᱢᱟᱛᱨᱟ ᱫᱚ ᱱᱚᱣᱟ ᱫᱚ ᱠᱟ ᱦᱩᱭᱱᱟ᱾ ᱢᱮᱱᱠᱷᱟᱱ ᱡᱮᱭᱥᱮ ᱛᱮᱫᱚ ᱠᱚ ᱡᱩᱠᱛᱚ ᱟᱠᱟᱨ, ᱱᱚᱣᱟ ᱫᱚ ᱩᱥᱟᱹᱨᱟ, ᱛᱤ ᱛᱮᱭᱟᱜ ᱩᱥᱟᱹᱨᱟ ᱚᱞ ᱠᱟᱱᱟ᱾ ᱟᱠᱟᱨ ᱢᱟᱱᱮ ᱱᱚᱣᱟ ᱫᱚ ᱠᱮᱯᱤᱴᱟᱞ ᱚᱠᱠᱷᱚᱨ ᱛᱮᱫᱚ ᱠᱚ ᱢᱮᱛᱟᱜᱼᱟ ᱪᱷᱟᱯᱟ ᱚᱞ, ᱪᱷᱟᱯᱟ ᱚᱞ᱾ ᱟᱨ ᱡᱟᱦᱟᱸ ᱱᱚᱜᱼᱚᱭ ᱡᱮ ᱪᱷᱳᱴᱳ ᱦᱟᱛᱮᱨ, ᱱᱚᱣᱟ ᱫᱚ ᱟ ᱠᱟᱱᱟ, ᱱᱚᱣᱟ ᱫᱚ ᱪᱷᱳᱴᱳ ᱦᱟᱛᱮᱨ ᱚ, ᱱᱚᱣᱟ ᱫᱚ ᱪᱷᱳᱴᱳ ᱦᱟᱛᱮᱨ ᱟ, ᱢᱮᱱᱫᱚ ᱩᱥᱟᱹᱨᱟ ᱚᱞ ᱨᱮᱭᱟᱜ ᱚ, ᱱᱚᱣᱟ ᱫᱚ ᱩᱥᱟᱹᱨᱟ ᱚᱞ ᱨᱮᱭᱟᱜ ᱟ ᱠᱟᱱᱟ, ᱚᱞ ᱨᱮᱭᱟᱜ ᱟ ᱠᱟᱱᱟ᱾ ᱢᱟᱥᱮ ᱱᱚᱣᱟ ᱫᱚ ᱦᱩᱭᱩᱜ ᱠᱟᱱᱟ ᱠᱟ᱾ ᱟᱯᱮ ᱠᱚ ᱵᱩᱡᱷᱟᱹᱣ ᱞᱟᱹᱜᱤᱫ ᱛᱮ ᱱᱚᱣᱟ ᱫᱚ, ᱴᱷᱤᱠ ᱜᱮᱭᱟ᱾ ᱥᱮ ᱦᱤᱱᱫᱤ ᱛᱮ ᱥᱮ ᱠᱚ, ᱱᱚᱣᱟ ᱨᱮᱭᱟᱜ ᱪᱮᱫ ᱚᱞᱟ? ᱱᱚᱣᱟ ᱫᱚ ᱠᱤ ᱦᱩᱭᱩᱜ ᱠᱟᱱᱟ ᱥᱮ? ᱚᱱᱠᱟ ᱠᱤ, ᱠᱤᱱᱛᱩ ᱥᱟᱱᱛᱟᱲᱤ ᱨᱮᱫᱚ ᱚᱱᱠᱟ ᱫᱚ ᱵᱟᱝ᱾ ᱠᱚ, ᱱᱚᱣᱟ ᱨᱮᱭᱟᱜ ᱤᱠᱟᱨ, ᱢᱟᱱᱮ ᱤᱱᱟᱹ ᱫᱚ ᱪᱷᱳᱴᱳ ᱦᱟᱛᱮᱨ ᱜᱮᱧ ᱚᱞ ᱮᱫᱟ, ᱦᱮᱸ᱾ ᱠᱚ ᱡᱩᱠᱛᱚ ᱤ, ᱱᱚᱣᱟ ᱫᱚ ᱩᱥᱟᱹᱨᱟ ᱨᱮᱭᱟᱜ ᱤ ᱠᱟᱱᱟ, ᱦᱳᱭ᱾ ᱪᱷᱳᱴᱳ ᱦᱟᱛᱮᱨ ᱤ ᱥᱚᱢᱟᱱ ᱤ᱾ ᱚᱱᱠᱟ ᱜᱮ ᱠᱚ ᱡᱩᱠᱛᱚ ᱫᱤᱨᱜᱷᱚ ᱤ ᱥᱚᱢᱟᱱ ᱠᱤ᱾ ᱥᱟᱱᱛᱟᱲᱤ ᱨᱮᱫᱚ ᱡᱮᱦᱮᱛᱩ ᱫᱤᱨᱜᱷᱚ ᱤ ᱫᱚ ᱵᱟᱹᱱᱩᱜᱼᱟ, ᱫᱤᱨᱜᱷᱚ ᱤᱠᱟᱨ ᱨᱮᱭᱟᱜ ᱞᱟᱜᱟᱛ ᱥᱮ ᱵᱮᱵᱚᱦᱟᱨ ᱠᱚ ᱵᱟᱹᱱᱩᱜᱼᱟ, ᱚᱱᱟᱛᱮ ᱱᱚᱣᱟ ᱤ ᱛᱮᱜᱮ, ᱚᱱᱟ ᱤᱠᱟᱨ ᱛᱮᱜᱮ ᱠᱟᱹᱢᱤ ᱯᱩᱨᱟᱹᱜᱼᱟ᱾ ᱠᱚ ᱡᱩᱠᱛᱚ, ᱱᱚᱣᱟ ᱫᱚ ᱪᱷᱳᱴᱳ ᱦᱟᱛᱮᱨ ᱤ ᱠᱟᱱᱟ, ᱦᱳᱭ᱾ ᱱᱚᱣᱟ ᱫᱚ ᱤ, ᱱᱚᱣᱟ ᱫᱚ ᱤ, ᱤ ᱦᱩᱭᱱᱟ, ᱦᱮᱸ ᱥᱮ? ᱚᱱᱠᱟ ᱜᱮ ᱠᱩ, ᱱᱚᱣᱟ ᱫᱚ ᱠᱩ, ᱱᱚᱣᱟ ᱫᱚ ᱪᱷᱳᱴᱳ ᱦᱟᱛᱮᱨ, ᱟᱪᱪᱷᱟ, ᱱᱚᱣᱟ ᱫᱚ ᱩᱠᱟᱨ ᱵᱚᱱ ᱚᱞᱟ, ᱥᱮ ᱩᱠᱟᱨ ᱥᱚᱢᱟᱱ ᱱᱚᱣᱟ ᱫᱚ ᱠᱩ ᱦᱩᱭᱱᱟ᱾ ᱠᱩ ᱫᱚ ᱡᱮᱭᱥᱮ ᱚᱱᱟ ᱨᱮᱭᱟᱜ, ᱚᱱᱟ ᱫᱚ ᱠᱚ ᱡᱩᱠᱛᱚ ᱩ ᱥᱚᱢᱟᱱ ᱠᱩ ᱦᱩᱭᱱᱟ, ᱦᱳᱭ᱾ ᱚᱱᱠᱟᱜᱮ ᱠᱚ ᱡᱩᱠᱛᱚ ᱫᱤᱨᱜᱷᱚ ᱩ ᱥᱚᱢᱟᱱ ᱱᱚᱣᱟ ᱫᱚ ᱠᱩ ᱥᱚᱢᱟᱱ᱾ ᱱᱚᱣᱟ ᱫᱚ ᱡᱮᱦᱮᱛᱩ ᱥᱟᱱᱛᱟᱞᱤ ᱨᱮᱦᱚᱸ ᱫᱤᱨᱜᱷᱚ ᱤᱠᱟᱨ ᱨᱮᱭᱟᱜ ᱵᱮᱵᱚᱦᱟᱨ ᱠᱚ ᱵᱟᱹᱱᱩᱜᱼᱟ, ᱢᱟᱱᱮ ᱢᱟᱛᱨᱟ ᱵᱟᱹᱱᱩᱜᱼᱟ, ᱴᱷᱤᱠ ᱜᱮᱭᱟ, ᱚᱱᱟᱛᱮ ᱚᱱᱟ ᱠᱩ ᱜᱮ ᱠᱚ ᱡᱩᱠᱛᱚ ᱥᱚᱢᱟᱱ ᱠᱩ᱾ ᱚᱱᱠᱟᱜᱮ ᱠᱚ, ᱟᱪᱪᱷᱟ, ᱠᱚ ᱡᱩᱠᱛᱚ ᱨᱤᱠᱟᱨ ᱥᱚᱢᱟᱱ ᱠᱨᱤ, ᱠᱨᱤ ᱥᱚᱢᱟᱱ ᱠᱚ ᱡᱩᱠᱛᱚ ᱦᱚᱸ ᱚᱱᱟᱛᱮ ᱠᱚ, ᱟᱫᱚ ᱨᱤ ᱥᱚᱢᱟᱱ ᱚᱱᱠᱟ ᱠᱨᱤ ᱦᱩᱭᱱᱟ᱾ ᱟᱫᱚ ᱠᱨᱤ ᱠᱟᱱᱟ, ᱴᱷᱤᱠ ᱜᱮᱭᱟ᱾ ᱠᱚ ᱡᱩᱠᱛᱚ ᱦᱚᱸᱜᱼᱚᱭ ᱡᱮ ᱤᱠᱟᱨ, ᱱᱚᱣᱟ ᱫᱚ ᱤᱠᱟᱨ ᱨᱮᱭᱟᱜ ᱪᱤᱱᱦᱟᱹ ᱠᱟᱱᱟ, ᱦᱮᱸ ᱥᱮ? ᱥᱚᱢᱟᱱ ᱦᱩᱭᱱᱟ ᱠᱤ, ᱠᱤ, ᱦᱤᱱᱫᱤ ᱛᱮ ᱱᱚᱣᱟ ᱫᱚ ᱠᱤ ᱦᱩᱭᱱᱟ᱾ ᱥᱟᱱᱛᱟᱞᱤ ᱨᱮᱫᱚ ᱪᱮᱫ ᱞᱮᱠᱟ ᱦᱩᱭᱩᱜᱼᱟ? ᱠᱚ ᱡᱩᱠᱛᱚ ᱮ, ᱢᱟᱱᱮ ᱦᱚᱸᱜᱼᱚᱭ ᱡᱮ ᱤᱱᱟᱴᱟᱜ, ᱦᱚᱸᱜᱼᱚᱭ ᱮ ᱥᱚᱢᱟᱱ ᱮ, ᱥᱚᱢᱟᱱ ᱱᱚᱣᱟ ᱫᱚ ᱠᱤ ᱦᱩᱭᱱᱟ᱾ ᱱᱚᱣᱟ ᱫᱚ ᱠᱤ᱾ ᱳᱠᱮ, ᱚᱱᱠᱟ ᱜᱮ᱾ ᱠᱚ, ᱠᱚ, ᱡᱚᱛᱚ ᱟᱫᱚ ᱦᱩᱭ ᱠᱟᱱᱟ᱾ ᱟᱫᱚ ᱦᱩᱭ, ᱴᱷᱤᱠ ᱜᱮᱭᱟ᱾ ᱚᱱᱟ ᱟᱫᱚ ᱦᱩᱭ ᱢᱟᱱᱮ ᱫᱚ ᱚᱱᱟᱴᱟᱜ ᱤᱠᱟᱨ ᱨᱮᱭᱟᱜ ᱪᱤᱱᱦᱟᱹ ᱫᱚ ᱚᱱᱟ ᱦᱩᱭ᱾ ᱠᱚ ᱡᱚᱛᱚ ᱦᱩᱭ ᱥᱚᱢᱟᱱ ᱠᱚᱭ᱾ ᱱᱚᱣᱟ ᱫᱚ ᱠᱚᱭ ᱦᱩᱭᱱᱟ, ᱴᱷᱤᱠ ᱜᱮᱭᱟ᱾ ᱠᱚ ᱡᱩᱠᱛᱚ ᱳ, ᱡᱟᱦᱟᱸ ᱫᱚ ᱚᱱᱟ, ᱴᱷᱤᱠ ᱜᱮᱭᱟ, ᱢᱟᱱᱮᱴᱟᱜ ᱚᱱᱟᱴᱟᱜ, ᱡᱟᱦᱟᱸ ᱫᱚ ᱠᱚ ᱡᱩᱠᱛᱚ ᱳ, ᱚᱸᱰᱮ ᱫᱚ ᱠᱚ ᱢᱟᱱᱮ ᱫᱚ ᱚᱱᱟ ᱨᱮᱭᱟᱜ ᱤᱭᱟᱹᱴᱟᱜ ᱠᱚ ᱡᱚ ᱥᱚᱢᱟᱱ ᱠᱚ, ᱟᱫᱚ ᱠᱚ, ᱴᱷᱤᱠ ᱜᱮᱭᱟ᱾ ᱚᱱᱠᱟᱜᱮ ᱠᱚ ᱡᱩᱠᱛᱚ, ᱱᱚᱣᱟ ᱫᱚ ᱠᱚ, ᱱᱚᱣᱟ ᱫᱚ ᱠᱚ, ᱪᱮᱫ ᱠᱟᱱᱟ? ᱠᱚ, ᱱᱚᱣᱟ ᱫᱚ ᱠᱚ, ᱱᱚᱣᱟ ᱠᱚ ᱡᱩᱠᱛᱚ ᱳ, ᱚᱱᱟᱴᱟᱜ ᱵᱮᱱᱟᱣ ᱢᱮ᱾ ᱴᱷᱤᱠ ᱜᱮᱭᱟ᱾ ᱠᱚ ᱥᱚᱢᱟᱱ, ᱱᱚᱣᱟ ᱫᱚ ᱠᱚ, ᱱᱚᱣᱟ ᱫᱚ ᱠᱚ ᱠᱚ ᱢᱮᱛᱟᱜᱼᱟ᱾ ᱠᱚ ᱡᱩᱠᱛᱚ ᱚᱝ ᱡᱩᱠᱛᱚ ᱚᱝ, ᱚᱱᱠᱟ᱾ ᱚᱝ ᱡᱩᱠᱛᱚ ᱚᱝ, ᱠᱚᱝ᱾ ᱵᱟᱝᱠᱷᱟᱱ ᱠᱚᱝ, ᱚᱱᱠᱟ ᱦᱚᱸ ᱜᱟᱱᱚᱜ ᱜᱮᱭᱟ᱾ ᱠᱚᱝ, ᱠᱚᱝ, ᱴᱷᱤᱠ ᱜᱮᱭᱟ᱾ ᱢᱮᱱᱠᱷᱟᱱ ᱚᱱᱟᱜᱮ ᱥᱚᱴᱷᱤᱠᱟᱜ ᱩᱪᱪᱟᱨᱚᱱ ᱠᱟᱱᱟ ᱠᱚᱝ᱾ ᱴᱷᱤᱠ ᱜᱮᱭᱟ? ᱠᱚᱝ, ᱡᱚᱛᱚ, ᱚ, ᱚ, ᱥᱚᱢᱟᱱ ᱠᱚ, ᱠᱚ ᱢᱟᱱᱮ ᱦᱚᱸᱜᱼᱚᱭ ᱠᱚ, ᱠᱚ, ᱡᱚᱛᱚ, ᱚ, ᱡᱚᱛᱚ, ᱚ, ᱥᱚᱢᱟᱱ ᱠᱚ, ᱟᱫᱚ ᱠᱚ, ᱟᱫᱚ ᱠᱚ᱾ ᱴᱷᱤᱠ ᱜᱮᱭᱟ᱾ ᱛᱚ ᱚᱱᱟ ᱠᱟᱱᱟ ᱦᱤᱱᱫᱤ ᱟᱨ ᱥᱟᱱᱛᱟᱞᱤ ᱨᱮᱭᱟᱜ ᱢᱟᱛᱨᱟ ᱟᱨ ᱢᱟᱛᱨᱟ ᱨᱮᱭᱟᱜ ᱵᱮᱵᱚᱦᱟᱨ᱾ ᱡᱮᱦᱮᱛᱩ ᱥᱟᱱᱛᱟᱞᱤ ᱨᱮᱫᱚ ᱢᱟᱛᱨᱟ ᱵᱟᱹᱱᱩᱜᱼᱟ ᱥᱮ, ᱚᱱᱟᱛᱮ ᱚᱱᱟ ᱫᱚ ᱨᱟᱦᱟ ᱟᱲᱟᱝ ᱪᱮᱫ ᱞᱮᱠᱟ ᱩᱪᱪᱟᱨᱚᱱᱚᱜᱼᱟ, ᱚᱱᱠᱟ ᱜᱮ ᱩᱪᱪᱟᱨᱚᱱᱚᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱱᱚᱣᱟ ᱪᱮᱱᱮᱞ ᱨᱮᱯᱮ ᱡᱟᱯᱲᱟᱣ ᱟᱠᱟᱱ, ᱪᱮᱱᱮᱞ ᱥᱟᱵᱥᱠᱨᱟᱭᱤᱵ ᱠᱟᱛᱮ ᱵᱚᱱ ᱛᱟᱦᱮᱱ ᱠᱷᱟᱱ, ᱫᱚᱦᱚ ᱠᱟᱜ ᱢᱟ, ᱤᱱᱟᱹ ᱠᱷᱟᱱ ᱤᱱᱟᱹ ᱛᱟᱭᱚᱢ ᱠᱚ ᱡᱟᱦᱟᱸ ᱵᱷᱤᱰᱤᱭᱳ ᱠᱚ ᱵᱮᱱᱟᱜᱼᱟ, ᱟᱯᱮ ᱚᱱᱟ ᱨᱮᱭᱟᱜ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱪᱚᱞᱚ ᱛᱮᱦᱮᱧᱟᱜ ᱠᱞᱟᱥ ᱫᱚ ᱱᱚᱝᱠᱟ ᱜᱮ᱾ ᱥᱟᱱᱟᱢ ᱠᱚ ᱡᱚᱦᱟᱨ᱾